ᱟᱢ ᱫᱚ ᱥᱩᱵᱤᱫᱷᱟᱵᱟᱫᱤ ᱠᱟᱱᱟᱢ, ᱟᱢ ᱫᱚ ᱵᱤᱥᱥᱟᱥᱜᱷᱟᱛᱚᱠ ᱠᱟᱱᱟᱢ, ᱟᱢ ᱫᱚ ᱦᱚᱸᱜᱼᱚ ᱱᱟ ᱥᱚᱱᱫᱮᱥᱠᱟᱞᱤ ᱨᱮᱱ ᱥᱟᱦᱡᱟᱦᱟᱱ ᱞᱮᱠᱟ, ᱟᱢ ᱫᱚ ᱡᱮᱢᱚᱱ ᱱᱩᱠᱩ ᱥᱟᱦᱡᱟᱦᱟᱱ ᱠᱟᱱᱟᱢ, ᱟᱢ ᱫᱚ ᱟᱹᱫᱤᱵᱟᱹᱥᱤ ᱥᱚᱢᱟᱡᱽ ᱨᱮᱱ ᱢᱤᱨᱡᱟᱯᱷᱚᱨ ᱠᱟᱱᱟᱢ᱾ ᱡᱚᱦᱟᱨ ᱜᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱚᱝᱜᱟ ᱡᱚᱞ ᱜᱷᱟᱹᱴᱤ ᱢᱩᱞᱩᱠ, ᱢᱩᱞᱩᱠ ᱯᱟᱨᱜᱟᱱᱟ ᱥᱩᱥᱟᱱᱛᱚ ᱦᱮᱢᱵᱨᱚᱢ ᱤᱧ ᱞᱟᱹᱭᱮᱫ ᱛᱟᱵᱚᱱᱟᱹᱧ᱾ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱟᱱᱟᱢ ᱢᱟᱹᱡᱷᱤ ᱵᱟᱵᱟ ᱠᱚ, ᱥᱟᱱᱟᱢ ᱢᱟᱹᱡᱷᱤ ᱦᱚᱯᱚᱱ ᱠᱚ, ᱥᱟᱱᱟᱢ ᱢᱟᱹᱡᱷᱤ ᱜᱚᱜᱚ ᱠᱚ, ᱢᱟᱹᱡᱷᱤ ᱵᱟᱵᱟᱣᱟᱱ ᱛᱟᱨᱟ ᱯᱤᱸᱰᱟᱹ ᱨᱮ ᱩᱢᱩᱞ ᱟᱠᱟᱱ ᱥᱟᱱᱟᱢ ᱵᱚᱭᱦᱟ ᱢᱤᱥᱨᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱜᱚᱝᱜᱟ ᱡᱚᱞ ᱜᱷᱟᱹᱴᱤ ᱢᱩᱞᱩᱠ ᱯᱟᱥᱴᱟ ᱥᱮᱱ ᱠᱷᱚᱱ ᱦᱩᱞᱥᱟᱹᱭ ᱡᱚᱦᱟᱨ ᱵᱟᱲᱟᱭ ᱦᱚᱪᱚ ᱦᱩᱭᱩᱜ ᱠᱟᱱᱟ᱾ ᱟᱵᱚ ᱪᱟᱞᱟᱣᱮᱱ ᱢᱟᱨᱪ ᱨᱮᱱᱟᱝ 30, 31, ᱵᱟᱝᱞᱟ 16 ᱮᱵᱚᱝ 17, ᱥᱚᱱᱤᱵᱟᱨ ᱨᱚᱵᱤᱵᱟᱨ, ᱟᱵᱚ ᱵᱟᱸᱠᱩᱲᱟ ᱡᱮᱞᱟ ᱨᱮᱱᱟᱝ ᱡᱟᱦᱟᱸ ᱦᱮᱞᱢᱮᱞ ᱥᱮ ᱢᱤᱫᱩᱱ, ᱚᱱᱟ ᱢᱤᱫᱩᱱ ᱫᱚ ᱟᱹᱰᱤ ᱱᱟᱭᱛᱮ ᱱᱟᱯᱟᱭ ᱛᱮ ᱥᱟᱹᱠᱷᱤ ᱥᱚᱵᱷᱟ ᱟᱠᱟᱱ ᱛᱟᱵᱚᱱᱟ᱾ ᱱᱚᱣᱟ ᱢᱤᱫᱩᱱ ᱨᱮ ᱵᱟᱸᱠᱩᱲᱟ ᱡᱮᱞᱟ ᱠᱷᱚᱱ, ᱥᱟᱱᱟᱢ ᱵᱟᱸᱠᱩᱲᱟ ᱡᱮᱞᱟ ᱠᱷᱚᱱ ᱥᱮ ᱱᱚᱣᱟ ᱵᱟᱸᱠᱩᱲᱟ ᱡᱮᱞᱟ ᱵᱟᱫ ᱠᱟᱛᱮᱫ ᱦᱚᱸ ᱡᱟᱦᱟᱸᱭ ᱠᱚ ᱱᱚᱣᱟ ᱥᱩᱨ ᱥᱟᱺᱜᱤᱧ ᱫᱤᱥᱚᱢ ᱠᱷᱚᱱ ᱱᱚᱣᱟ ᱞᱚᱞᱚ ᱥᱤᱛᱩᱝ ᱛᱟᱞᱟᱛᱮ ᱡᱟᱦᱟᱸᱭ ᱠᱚᱯᱮ ᱥᱮᱴᱮᱨ ᱞᱮᱱ ᱛᱟᱵᱚᱱᱟ, ᱟᱞᱮ ᱜᱚᱝᱜᱟ ᱡᱚᱞ ᱜᱷᱟᱹᱴᱤ ᱢᱩᱞᱩᱠ ᱯᱟᱥᱴᱟ ᱥᱮᱱ ᱠᱷᱚᱱ ᱟᱞᱮ ᱩᱱᱠᱩ ᱦᱚᱸ ᱦᱩᱞᱥᱟᱹᱭ ᱡᱚᱦᱟᱨ ᱞᱮ ᱵᱟᱲᱟᱭ ᱦᱚᱪᱚᱭᱮᱫ᱾ ᱛᱚᱵᱮ ᱱᱚᱣᱟ ᱟᱵᱚᱣᱟᱜ ᱱᱚᱣᱟ ᱡᱮᱞᱟ ᱦᱮᱞᱢᱮᱞ ᱠᱷᱟᱹᱛᱤᱨ ᱱᱚᱰᱮ ᱛᱮᱦᱮᱧ ᱟᱹᱰᱤ ᱮᱴᱠᱮᱴᱚᱬᱮ ᱟᱵᱚ ᱛᱟᱞᱟᱨᱮ ᱥᱮᱴᱮᱨ ᱞᱮᱱᱟ᱾ ᱟᱵᱚ ᱡᱮᱫᱤᱱ ᱦᱤᱞᱳᱜ ᱱᱚᱣᱟ ᱡᱮᱞᱟ ᱦᱮᱞᱢᱮᱞ ᱵᱚᱱ ᱠᱚᱨᱟᱣᱟ, ᱴᱷᱤᱠ ᱛᱟᱨ ᱵᱟᱨ ᱫᱤᱱ ᱞᱟᱦᱟ ᱜᱮ, ᱵᱟᱨ ᱯᱮ ᱫᱤᱱ ᱞᱟᱦᱟ ᱜᱮ, ᱟᱨ ᱟᱵᱚ ᱱᱚᱣᱟ ᱵᱟᱸᱠᱩᱲᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱧᱩᱛᱩᱢ ᱛᱮ ᱢᱤᱫ ᱥᱨᱮᱬᱤ ᱨᱮᱱ ᱦᱚᱲ, ᱠᱚᱨᱯᱳᱨᱮᱴ ᱨᱮᱱ ᱫᱟᱞᱟᱞ, ᱢᱮᱱ ᱜᱟᱱᱚᱜᱼᱟ ᱴᱤᱮᱢᱥᱤ ᱨᱮᱱ ᱮᱡᱮᱱᱴ, ᱢᱮᱱ ᱜᱟᱱᱚᱜᱼᱟ ᱴᱤᱮᱢᱥᱤ ᱨᱮᱱ ᱨᱟᱡᱽᱡᱚ ᱥᱚᱢᱯᱟᱫᱚᱠ ᱥᱮ ᱡᱷᱟᱲᱜᱨᱟᱢ ᱨᱮᱱ ᱡᱮᱞᱟ ᱥᱚᱢᱯᱟᱫᱚᱠ, ᱡᱟᱦᱟᱸᱭ ᱠᱚᱫᱚ ᱠᱚ ᱧᱩᱢᱩᱜ ᱠᱟᱱᱟ, ᱱᱩᱠᱩ ᱠᱤᱱᱛᱩ ᱟᱵᱚ ᱦᱟᱭᱠᱳᱨᱴ ᱟᱜ ᱵᱚᱱ ᱛᱟᱦᱮᱸ ᱠᱟᱱᱟ᱾ ᱚᱱᱟ ᱦᱟᱭᱠᱳᱨᱴ ᱠᱟᱛᱷᱟ ᱡᱮᱫᱤᱱ ᱦᱤᱞᱳᱜ ᱯᱨᱚᱪᱟᱨ ᱮᱱᱟ, ᱚᱱᱟ ᱞᱟᱹᱜᱤᱫ ᱛᱮ ᱚᱱᱟ ᱵᱟᱨ ᱫᱤᱱ ᱞᱟᱦᱟᱨᱮ, ᱢᱟᱱᱮ 29 ᱛᱟᱹᱨᱤᱠᱷ ᱦᱤᱞᱳᱜ ᱟᱵᱚ ᱱᱚᱣᱟ ᱜᱚᱝᱜᱟ ᱡᱚᱞ ᱜᱷᱟᱹᱴᱤ ᱢᱩᱞᱩᱠ ᱨᱮᱱᱟᱝ ᱵᱤᱰᱤᱳ ᱚᱯᱷᱤᱥ ᱨᱮ ᱱᱚᱣᱟ ᱠᱤᱱᱛᱩ ᱥᱟᱞᱟ ᱜᱚᱴᱟ ᱦᱩᱭᱮᱱᱟ ᱡᱮ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱧᱩᱛᱩᱢ ᱛᱮᱫᱚ ᱨᱮᱡᱤᱥᱴᱨᱤ ᱦᱮᱱᱟᱜᱼᱟ᱾ ᱟᱞᱮ ᱫᱚ ᱱᱚᱰᱮ ᱥᱮᱠᱨᱮᱴᱟᱨᱤ ᱦᱮᱱᱟᱜ ᱞᱮᱭᱟ, ᱟᱞᱮ ᱫᱚ ᱱᱚᱰᱮ ᱥᱚᱵᱷᱟᱯᱚᱛᱤ ᱦᱮᱱᱟᱜ ᱞᱮᱭᱟ, ᱟᱞᱮ ᱫᱚ ᱱᱚᱰᱮ ᱠᱮᱥᱤᱭᱟᱨ ᱦᱮᱱᱟᱜ ᱞᱮᱭᱟ᱾ ᱱᱚᱣᱟ ᱧᱩᱛᱩᱢ ᱛᱮ ᱟᱞᱮ ᱞᱮ ᱨᱮᱡᱤᱥᱴᱨᱤ ᱠᱟᱫᱟ, ᱱᱚᱣᱟ ᱧᱩᱛᱩᱢ ᱛᱮ ᱱᱚᱰᱮ ᱠᱤᱱᱛᱩ ᱦᱮᱞᱢᱮᱞ ᱵᱟᱯᱮ ᱧᱟᱢᱟ᱾ ᱤᱱᱟᱹ ᱠᱷᱟᱹᱛᱤᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱚᱸᱜᱮ ᱥᱚᱸᱜᱮ ᱜᱮ ᱱᱩᱠᱩ ᱥᱤᱫᱽᱫᱷᱟᱱᱛᱚ ᱠᱮᱫᱟ ᱠᱚ ᱡᱮ ᱦᱮᱞᱢᱮᱞ ᱫᱚ ᱦᱩᱭᱩᱜᱼᱟ, ᱡᱮᱦᱮᱛᱩ ᱛᱮᱦᱮᱧ ᱥᱚᱨᱠᱟᱨ ᱨᱮᱭᱟᱜ ᱟᱭᱤᱱ ᱢᱚᱛᱟᱵᱮᱠ ᱛᱮ ᱛᱮᱦᱮᱧ ᱱᱚᱰᱮ ᱟᱵᱚ ᱠᱚ ᱞᱟᱜᱟᱭᱮᱫ ᱵᱚᱱᱟ, ᱛᱟᱦᱞᱮ ᱚᱸᱰᱮ ᱥᱟᱨᱟ ᱫᱚᱵᱚᱱ ᱡᱳᱜᱟᱜᱼᱟ, ᱥᱟᱨᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚᱵᱮ ᱢᱮᱱᱠᱷᱟᱱ ᱵᱟᱯ ᱫᱷᱚᱱ ᱠᱚ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱝ ᱡᱮᱫᱤᱱ ᱡᱚᱱᱚᱢ, ᱚᱱᱟ ᱠᱷᱚᱱᱟᱝ ᱟᱹᱰᱤ ᱢᱟᱲᱟᱝ ᱨᱮ ᱟᱵᱚ ᱛᱟᱞᱟᱨᱮ ᱛᱮᱦᱮᱧ ᱵᱟᱹᱱᱩᱭᱟ ᱵᱚᱸᱜᱟ ᱛᱟᱞᱟᱣ ᱟᱠᱟᱱ ᱢᱚᱦᱮᱱᱫᱨᱚᱱᱟᱛᱷ ᱦᱮᱢᱵᱨᱚᱢ᱾ ᱩᱱᱤ ᱵᱷᱟᱨᱚᱛ ᱡᱟᱠᱟᱛ ᱢᱟᱹᱡᱷᱤ ᱢᱟᱰᱣᱟ ᱡᱮᱫᱤᱱ ᱦᱤᱞᱳᱜ ᱮ ᱛᱮᱭᱟᱨ ᱞᱮᱫ ᱛᱟᱵᱚᱱᱟ, ᱡᱮ ᱱᱚᱣᱟ ᱢᱟᱹᱡᱷᱤ ᱠᱚ ᱥᱟᱱᱟᱢ ᱵᱷᱟᱨᱚᱛ ᱡᱟᱠᱟᱛ ᱨᱮᱱ, ᱜᱚᱴᱟ ᱵᱷᱟᱨᱚᱛ ᱫᱤᱥᱚᱢ ᱨᱮᱱ ᱢᱟᱹᱡᱷᱤ ᱠᱚ ᱛᱮᱦᱮᱧ ᱡᱩᱢᱤᱫ ᱠᱚ ᱦᱩᱭᱩᱜᱼᱟ᱾ ᱢᱟᱹᱡᱷᱤ ᱠᱚᱠᱚ ᱡᱩᱢᱤᱫ ᱞᱮᱱᱠᱷᱟᱱ ᱢᱟᱹᱡᱷᱤ ᱦᱚᱱ ᱦᱚᱯᱚᱱ ᱠᱚ ᱡᱩᱢᱤᱫᱚᱜᱼᱟ, ᱮᱱᱠᱷᱟᱱ ᱜᱮ ᱱᱚᱣᱟ ᱟᱵᱚ ᱢᱟᱹᱡᱷᱤ ᱠᱚᱣᱟᱝ ᱢᱟᱹᱱ ᱵᱚᱱ ᱮᱢ ᱫᱟᱲᱮᱭᱟᱠᱚᱣᱟ, ᱟᱵᱚᱣᱟᱜ ᱥᱚᱥᱟᱥᱚᱱ ᱞᱟᱹᱜᱩᱜᱼᱟ, ᱟᱵᱚ ᱯᱷᱤᱯᱛᱷ ᱥᱤᱰᱩᱞ ᱮᱨᱤᱭᱟ ᱵᱚᱱ ᱜᱷᱳᱥᱚᱱᱟ ᱫᱟᱲᱮᱭᱟᱜᱼᱟ ᱥᱮᱵᱚᱱ ᱰᱤᱢᱟᱱᱰ ᱫᱟᱲᱮᱭᱟᱜᱼᱟ, ᱥᱮ ᱟᱵᱚ ᱠᱚᱵᱚᱱ ᱜᱩᱴ ᱞᱮᱱᱠᱷᱟᱱ ᱟᱵᱚᱣᱟᱜ ᱡᱟᱦᱟᱸ ᱥᱟᱝᱵᱤᱫᱷᱟᱱᱤᱠ ᱚᱫᱷᱤᱠᱟᱨ ᱱᱚᱣᱟ ᱵᱚᱱ ᱧᱟᱢᱟ᱾ ᱱᱚᱣᱟ ᱫᱚ ᱯᱳᱭᱞᱳ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱡᱟᱦᱟᱸᱭ ᱡᱟᱱᱟᱢ ᱫᱟᱛᱟ ᱠᱟᱱ ᱛᱟᱵᱚᱱᱟᱭ, ᱵᱚᱸᱜᱟ ᱛᱟᱞᱟᱣ ᱟᱠᱟᱱ, ᱛᱮᱦᱮᱧ ᱥᱚᱨᱚᱜᱽᱯᱩᱨᱤ ᱨᱮ ᱦᱮᱱᱟᱭ ᱢᱚᱦᱮᱱᱫᱨᱚᱱᱟᱛᱷ ᱦᱮᱢᱵᱨᱚᱢ᱾ ᱛᱚ 2013 ᱥᱟᱞ ᱨᱮ ᱱᱚᱣᱟ ᱡᱮᱦᱮᱛᱩ ᱵᱤᱦᱟᱨ, ᱵᱮᱝᱜᱚᱞ, ᱩᱲᱤᱥᱥᱟ, ᱟᱥᱟᱢ ᱮᱵᱚᱝ ᱱᱚᱣᱟ ᱵᱮᱝᱜᱚᱞ ᱡᱩᱲᱮ ᱡᱮᱫᱤᱱ ᱦᱤᱞᱳᱜ ᱟᱭᱢᱟ ᱟᱭᱢᱟ ᱧᱩᱛᱩᱢ ᱛᱮᱵᱚᱱ ᱠᱟᱹᱢᱤ ᱦᱚᱨᱟᱭᱮᱫ ᱛᱟᱦᱮᱸ ᱠᱟᱱᱟ, ᱱᱚᱣᱟ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱩᱭᱮᱱᱟ 2013 ᱨᱮ᱾ 2013 ᱥᱟᱞ ᱠᱷᱚᱱ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱤᱱᱛᱩ ᱟᱵᱚ ᱱᱚᱣᱟ ᱜᱚᱴᱟ ᱵᱷᱟᱨᱚᱛ ᱡᱩᱲᱮ ᱟᱵᱚ ᱱᱚᱣᱟ ᱯᱟᱨᱜᱟᱱᱟ ᱢᱚᱦᱚᱞ ᱛᱮᱦᱮᱧ ᱮ ᱠᱟᱹᱢᱤᱭᱮᱫ ᱛᱟᱵᱚᱱ ᱛᱟᱦᱮᱸ ᱠᱟᱱᱟ᱾ ᱟᱹᱫᱤᱵᱟᱹᱥᱤᱭᱟᱜ ᱡᱟᱦᱟᱱᱟᱜ ᱜᱮ ᱥᱩᱡᱳᱜᱽ ᱥᱩᱵᱤᱫᱷᱟ, ᱟᱹᱫᱤᱵᱟᱹᱥᱤᱭᱟᱜ ᱥᱩᱵᱤᱫᱷᱟ ᱚᱥᱩᱵᱤᱫᱷᱟ, ᱟᱹᱫᱤᱵᱟᱹᱥᱤᱭᱟᱜ ᱥᱟᱝᱵᱤᱫᱷᱟᱱᱤᱠ ᱚᱫᱷᱤᱠᱟᱨ, ᱥᱚᱢᱚᱥᱛᱚ ᱠᱤᱪᱷᱩ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 2013 ᱥᱟᱞ ᱠᱷᱚᱱᱮ ᱧᱮᱞᱮᱫ ᱛᱟᱦᱮᱸ ᱠᱟᱱᱟ᱾ ᱟᱵᱚᱨᱮᱱ ᱫᱤᱥᱚᱢ ᱯᱟᱨᱜᱟᱱᱟ ᱩᱱ ᱚᱠᱛᱚᱭ ᱜᱚᱴᱟ ᱞᱮᱱᱟ, ᱩᱱᱤ ᱦᱚᱸ ᱛᱮᱦᱮᱧ ᱮ ᱵᱚᱸᱜᱟ ᱛᱟᱞᱟᱣ ᱟᱠᱟᱱᱟ, ᱢᱟᱱᱚᱛᱟᱱ ᱱᱤᱛᱭᱟᱱᱚᱱᱫᱚ ᱦᱮᱢᱵᱨᱚᱢ ᱜᱚᱢᱠᱮ, ᱡᱟᱦᱟᱸᱭ ᱫᱚ ᱢᱚᱦᱮᱱᱫᱨᱚ ᱦᱮᱢᱵᱨᱚᱢ ᱨᱮᱱ ᱜᱮ ᱵᱚᱭᱦᱟ ᱠᱟᱱᱟᱭ, ᱞᱟᱹᱴᱩ ᱵᱚᱭᱦᱟ ᱦᱩᱭᱩᱜ, ᱠᱟᱹᱴᱤᱡ ᱵᱚᱭᱦᱟ ᱦᱩᱭᱩᱜ᱾ ᱛᱚ ᱱᱩᱠᱤᱱ ᱛᱮᱦᱮᱧ ᱱᱩᱠᱤᱱ ᱦᱮᱢᱵᱨᱚᱢ ᱠᱚᱲᱟ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱢᱟᱰᱣᱟ, ᱛᱟᱨᱯᱚᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱤᱱ ᱛᱮᱦᱮᱧ ᱱᱚᱣᱟ ᱨᱮᱱᱟᱜ ᱦᱚᱨ ᱰᱟᱦᱟᱨ ᱠᱤᱱ ᱩᱫᱩᱜ ᱠᱮᱫᱟ᱾ ᱟᱨ ᱦᱚᱸ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱦᱮᱧ 2023 ᱥᱟᱞ ᱨᱮ ᱠᱤᱪᱷᱩ ᱦᱚᱲ ᱱᱩᱠᱩ ᱠᱚ ᱫᱟᱞᱟᱞᱤ ᱠᱮᱫᱟ᱾ ᱱᱩᱠᱩ ᱴᱤᱮᱢᱥᱤ ᱨᱮᱱᱟᱝ ᱚᱠᱚᱭ ᱫᱚ ᱨᱟᱡᱽᱡᱚ ᱥᱚᱢᱯᱟᱫᱚᱠ, ᱚᱠᱚᱭ ᱫᱚ ᱡᱮᱞᱟ ᱥᱚᱢᱯᱟᱫᱚᱠ, ᱦᱚᱸᱜᱼᱚ ᱱᱩᱠᱩ ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱨᱮᱡᱤᱥᱴᱨᱤ ᱠᱮᱫᱟ᱾ ᱠᱟᱨᱚᱱ ᱫᱚ ᱪᱮᱫ? ᱱᱚᱰᱮ ᱢᱤᱫᱴᱟᱝ ᱢᱚᱦᱚᱞᱟᱜ ᱟᱹᱱ ᱟᱹᱨᱤ ᱛᱟᱦᱮᱸ ᱠᱟᱱᱟ᱾ ᱢᱚᱦᱚᱞ ᱨᱮᱱ ᱡᱟᱦᱟᱸᱭ ᱦᱚᱲ ᱡᱩᱫᱤ ᱥᱚᱨᱟᱥᱚᱨᱤ ᱟᱵᱚ ᱨᱟᱡᱽᱱᱤᱛᱤ ᱨᱮᱵᱚᱱ ᱪᱟᱞᱟᱜᱼᱟ, ᱛᱟᱦᱚᱞᱮ ᱠᱷᱟᱱ ᱫᱚ ᱟᱵᱚ ᱫᱚ ᱠᱤᱱᱛᱩ ᱯᱟᱨᱜᱟᱱᱟᱣᱟᱜ ᱫᱟᱲᱦᱤ 3 ᱪᱟᱸᱫᱚ ᱢᱟᱲᱟᱝ ᱨᱮ ᱫᱚᱦᱚᱭ ᱦᱩᱭᱩᱜᱼᱟ᱾ ᱟᱵᱚ ᱫᱚ ᱱᱚᱣᱟ ᱢᱟᱹᱡᱷᱤ ᱦᱚᱯᱚᱱ ᱠᱟᱱᱟ ᱵᱚᱱ ᱥᱟᱱᱟᱢ ᱠᱚᱜᱮ᱾ ᱟᱵᱚᱣᱟᱜ ᱱᱚᱣᱟ ᱢᱟᱹᱡᱷᱤ ᱦᱚᱯᱚᱱ ᱫᱚ ᱡᱚᱛᱚ ᱦᱚᱲ ᱜᱮ ᱨᱟᱡᱽᱟᱹᱨᱤ ᱥᱟᱶᱛᱮ ᱫᱚ ᱡᱚᱯᱲᱟᱣ ᱫᱚ ᱦᱮᱱᱟᱜ ᱵᱚᱱ ᱜᱮᱭᱟ᱾ ᱚᱠᱚᱭ ᱫᱚ ᱥᱤᱯᱤᱮᱢ, ᱚᱠᱚᱭ ᱫᱚ ᱠᱚᱝᱜᱨᱮᱥ, ᱚᱠᱚᱭ ᱫᱚ ᱵᱤᱡᱮᱯᱤ, ᱚᱠᱚᱭ ᱫᱚ ᱴᱤᱮᱢᱥᱤ, ᱚᱠᱚᱭ ᱠᱚᱫᱚ ᱟᱨᱦᱚᱸ ᱟᱨᱦᱚᱸ ᱨᱮ, ᱠᱤᱱᱛᱩ ᱡᱟᱹᱛᱤᱜᱚᱛᱚ ᱵᱷᱟᱵᱮ ᱟᱵᱚ ᱫᱚ ᱢᱟᱹᱡᱷᱤ ᱦᱚᱯᱚᱱ ᱠᱟᱱᱟ ᱵᱚᱱ᱾ ᱟᱵᱚ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱟᱨᱟ ᱯᱷᱟᱹᱠᱬᱟᱹᱜ ᱩᱢᱩᱞ ᱦᱚᱯᱚᱱ ᱠᱟᱱᱟ ᱵᱚᱱ᱾ ᱠᱤᱱᱛᱩ ᱡᱮᱫᱤᱱ ᱦᱤᱞᱳᱜ 2016 ᱥᱟᱞ ᱨᱮ ᱡᱮᱫᱤᱱ ᱵᱤᱫᱷᱟᱱ ᱥᱚᱵᱷᱟ ᱦᱮᱡ ᱮᱱᱟ, ᱮᱱ ᱦᱤᱞᱳᱜ 2016 ᱥᱟᱞ ᱨᱮ ᱞᱳᱠ ᱥᱚᱵᱷᱟ ᱡᱮᱫᱤᱱ ᱦᱮᱡ ᱮᱱᱟ, ᱟᱵᱚ ᱵᱚᱱ ᱵᱟᱲᱟᱭᱟ ᱡᱷᱟᱲᱜᱨᱟᱢ ᱡᱮᱞᱟ ᱨᱮᱱ ᱨᱚᱵᱤᱱ ᱴᱩᱰᱩᱭ ᱛᱟᱦᱮᱸ ᱠᱟᱱᱟ ᱡᱷᱟᱲᱜᱨᱟᱢ ᱡᱮᱞᱟ ᱯᱟᱨᱜᱟᱱᱟ, ᱮᱵᱚᱝ ᱱᱩᱭ ᱨᱚᱵᱤᱱ ᱴᱩᱰᱩ ᱟᱵᱚᱨᱮᱱ ᱵᱚᱸᱜᱟ ᱛᱟᱞᱟ ᱟᱠᱟᱱ ᱱᱤᱛᱭᱟᱱᱚᱱᱫᱚ ᱦᱮᱢᱵᱨᱚᱢ, ᱩᱱᱤ ᱨᱮᱱ ᱪᱷᱟᱭᱟ ᱥᱚᱝᱜᱤ ᱛᱟᱦᱮᱸ ᱠᱟᱱᱟ᱾ ᱩᱱᱤ ᱦᱚᱛᱮᱡ ᱛᱮᱜᱮ ᱨᱚᱵᱤᱱ ᱴᱩᱰᱩ ᱛᱤᱦᱤᱧ ᱵᱤᱦᱟᱨ, ᱵᱮᱝᱜᱚᱞ, ᱩᱲᱤᱥᱥᱟ, ᱟᱥᱟᱢ ᱠᱚ ᱧᱮᱞ ᱞᱮᱫᱮᱭᱟ᱾ ᱠᱤᱱᱛᱩ ᱩᱱᱤ ᱨᱚᱵᱤᱱ ᱴᱩᱰᱩ ᱟᱡ ᱥᱚᱨᱟᱥᱚᱨᱤ ᱡᱮᱫᱤᱱ ᱦᱤᱞᱳᱜ ᱞᱳᱠ ᱥᱚᱵᱷᱟ ᱨᱮ ᱚᱝᱥᱚᱜᱨᱚᱦᱚᱱ ᱠᱮᱫᱟ, ᱟᱡ ᱨᱮᱱ ᱚᱲᱟᱜ ᱜᱚᱢᱠᱮ ᱡᱮᱫᱤᱱ ᱦᱤᱞᱳᱜ ᱚᱸᱰᱮ ᱛᱤᱸᱜᱩᱭᱮᱱᱟ, ᱮᱱ ᱦᱤᱞᱳᱜ ᱜᱮ ᱯᱟᱨᱜᱟᱱᱟ ᱢᱚᱦᱚᱞ ᱠᱷᱚᱱ ᱨᱚᱵᱤᱱ ᱴᱩᱰᱩ ᱫᱚ ᱫᱩᱲᱩᱵ ᱠᱟᱫᱮᱭᱟ ᱵᱚᱱ᱾ ᱩᱱᱤ ᱵᱚᱱ ᱫᱩᱲᱩᱵ ᱠᱟᱫᱮ ᱠᱷᱟᱱ ᱪᱤᱠᱟ ᱠᱮᱫᱟᱭ? ᱩᱱᱤ ᱟᱡ ᱥᱮᱱᱴᱤᱢᱮᱱᱴ ᱨᱮ ᱦᱚᱭᱛᱳᱭ ᱵᱩᱡᱽ ᱜᱚᱫ ᱠᱮᱫᱟ, ᱥᱚᱸᱜᱮ ᱥᱚᱸᱜᱮ ᱱᱚᱣᱟ ᱯᱟᱨᱜᱟᱱᱟ ᱢᱚᱦᱚᱞᱮ ᱪᱤᱠᱟ ᱠᱮᱫᱟ? ᱵᱟᱨ ᱦᱟᱹᱴᱤᱧ ᱜᱚᱫ ᱠᱟᱫᱟᱭ᱾ ᱢᱤᱫᱴᱮᱡ ᱢᱚᱦᱚᱞ ᱴᱤᱮᱢᱥᱤ ᱯᱚᱨᱤᱪᱟᱞᱤᱛᱚ ᱯᱟᱨᱜᱟᱱᱟ ᱢᱚᱦᱚᱞ, ᱱᱚᱣᱟ ᱟᱡ ᱮ ᱦᱟᱹᱴᱤᱧ ᱠᱮᱫᱟ ᱟᱨ ᱚᱱᱟᱭ ᱨᱮᱡᱤᱥᱴᱨᱤ ᱠᱮᱫᱟ᱾ ᱛᱚ ᱡᱟᱦᱟᱸᱭ ᱱᱚᱣᱟ ᱨᱮᱱ ᱡᱟᱱᱟᱢ ᱫᱟᱛᱟ ᱠᱟᱱᱟᱭ ᱢᱚᱦᱮᱱᱫᱨᱚᱱᱟᱛᱷ ᱦᱮᱢᱵᱨᱚᱢ, ᱩᱱᱤ ᱫᱚ ᱢᱚᱱᱮ ᱦᱩᱭᱩᱜ ᱠᱟᱱᱟ ᱟᱵᱚ ᱨᱚᱵᱤᱱ ᱴᱩᱰᱩ ᱠᱷᱚᱱ ᱫᱚ ᱚᱱᱮᱠ ᱜᱮᱭᱟᱱᱤ ᱦᱚᱲᱮ ᱛᱟᱦᱮᱸ ᱠᱟᱱᱟ᱾ ᱚᱠᱚᱨ ᱩᱱᱤ ᱫᱚ ᱢᱤᱫ ᱫᱤᱱ ᱦᱚᱸ ᱱᱚᱣᱟ ᱨᱮᱡᱤᱥᱴᱨᱤ ᱨᱮᱱᱟᱜ ᱵᱟᱭ ᱵᱷᱟᱵᱽᱱᱟ ᱞᱮᱱᱟ᱾ ᱟᱵᱚᱨᱮᱱ ᱡᱚᱛᱚ ᱫᱤᱱ ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱜᱚᱢᱠᱮᱭ ᱛᱟᱦᱮᱸ ᱠᱟᱱᱟ, ᱩᱱᱤ ᱵᱟᱨᱮ ᱵᱟᱨᱮ ᱩᱱᱤ ᱴᱷᱮᱱ ᱠᱚᱥᱪᱮᱱ ᱦᱩᱭ ᱠᱟᱱᱟ, "ᱜᱚᱢᱠᱮ, ᱱᱤᱭᱟᱹ ᱠᱤ ᱵᱟᱝ ᱨᱮᱡᱤᱥᱴᱨᱤᱜᱼᱟ?" ᱩᱱᱤ ᱢᱮᱱ ᱠᱟᱫᱟ, "ᱵᱟᱯ ᱫᱷᱚᱱ ᱠᱚ, ᱟᱹᱯᱩᱧ ᱠᱚ, ᱵᱟᱹᱵᱩ ᱛᱟᱠᱚ, ᱱᱚᱣᱟ ᱫᱚ ᱵᱟᱝ ᱨᱮᱡᱤᱥᱴᱨᱤᱜᱼᱟ᱾ ᱟᱵᱚᱣᱟᱜ ᱢᱚᱦᱚᱞ ᱫᱚ ᱡᱩᱜᱽ ᱥᱮᱨᱣᱟ ᱠᱟᱱᱟ, ᱨᱮᱡᱤᱥᱴᱨᱤᱭᱟᱢ ᱚᱱᱟ ᱫᱚ ᱛᱤᱥ? ᱱᱤᱛ ᱫᱷᱤᱱᱟᱹᱱ ᱜᱟᱯᱟ ᱚᱱᱟ ᱨᱮᱱᱟᱜ ᱫᱚ ᱛᱟᱦᱚᱞᱮ ᱠᱷᱟᱱ ᱫᱚ ᱚᱱᱟ ᱨᱮᱱᱟᱜ ᱵᱚᱭᱚᱥ ᱛᱤᱱ ᱫᱤᱱ ᱦᱩᱭᱩᱜᱼᱟ?" ᱛᱚ ᱤᱱᱟᱹ ᱠᱷᱟᱹᱛᱤᱨ ᱛᱮ ᱛᱮᱦᱮᱧ ᱵᱟᱝ ᱨᱮᱡᱤᱥᱴᱨᱤ ᱠᱟᱱᱟ᱾ ᱠᱤᱱᱛᱩ ᱡᱮᱫᱤᱱ ᱦᱤᱞᱳᱜ ᱨᱚᱵᱤᱱ ᱴᱩᱰᱩ ᱱᱚᱣᱟ ᱯᱟᱨᱜᱟᱱᱟ ᱢᱚᱦᱚᱞ ᱠᱷᱚᱱ ᱥᱟᱦᱟ ᱦᱩᱭᱱᱟ, ᱫᱩᱲᱩᱵ ᱦᱩᱭᱱᱟ, ᱮᱱ ᱦᱤᱞᱳᱜ ᱥᱚᱸᱜᱮ ᱥᱚᱸᱜᱮ ᱟᱡ ᱩᱱᱤ ᱨᱮᱡᱤᱥᱴᱨᱤ ᱠᱮᱫᱟ᱾ ᱟᱨ ᱨᱮᱡᱤᱥᱴᱨᱤ ᱠᱮᱫᱟᱭ, ᱪᱮᱠᱟᱭᱮᱱᱟ? ᱨᱮᱡᱤᱥᱴᱨᱤ ᱠᱮᱫᱟᱭ, ᱚᱱᱟ ᱨᱮᱡᱤᱥᱴᱨᱤ ᱨᱮᱱᱟᱜ ᱵᱟᱭᱞᱚ ᱦᱮᱱᱟᱜᱼᱟ ᱱᱤᱝᱠᱟᱱ ᱦᱚᱲ ᱴᱷᱮᱱ᱾ ᱡᱚᱛᱚ ᱦᱚᱲ ᱜᱮ ᱟᱵᱚ ᱵᱚᱱ ᱵᱟᱲᱟᱭᱟ ᱥᱳᱥᱟᱭᱴᱤ ᱮᱠᱴ ᱨᱮᱱᱟᱜ ᱪᱮᱫ ᱠᱟᱱᱟ ᱟᱹᱱ ᱟᱹᱨᱤ᱾ ᱛᱚ ᱨᱮᱡᱤᱥᱴᱨᱤ ᱡᱟᱦᱟᱸᱭ ᱨᱮᱡᱤᱥᱴᱨᱤ ᱠᱟᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱣᱟ ᱧᱩᱛᱩᱢ ᱦᱟᱛᱟᱣ ᱠᱟᱛᱮ ᱚᱱᱟ ᱨᱮᱱᱟᱜ ᱵᱟᱭᱞᱚ ᱱᱤᱝᱠᱟᱱ ᱦᱚᱲ ᱴᱷᱮᱱ ᱦᱮᱱᱟᱜᱼᱟ᱾ ᱵᱚᱨᱚᱝ ᱤᱧ ᱦᱳᱣᱟᱴᱥᱮᱯ, ᱯᱷᱮᱥᱵᱩᱠ ᱛᱤᱧ ᱠᱳᱞ ᱟᱯᱮᱭᱟ, ᱚᱸᱰᱮ ᱫᱚ ᱥᱮᱠᱨᱮᱴᱟᱨᱤ, ᱯᱨᱮᱥᱤᱰᱮᱱᱴ, ᱴᱨᱮᱡᱟᱨᱤ, ᱱᱩᱠᱩ ᱠᱮᱥᱤᱭᱟᱨ ᱠᱚ ᱦᱮᱱᱟᱜ ᱠᱚᱣᱟ, ᱱᱚᱰᱮ ᱫᱚ ᱯᱟᱨᱜᱟᱱᱟ ᱫᱚ ᱵᱟᱹᱱᱩᱜ ᱠᱚᱣᱟ᱾ ᱛᱟᱦᱞᱮ ᱚᱠᱟ ᱧᱩᱛᱩᱢ ᱛᱮ ᱟᱡ ᱛᱮᱦᱮᱧ ᱟᱡ ᱫᱚ ᱯᱚᱱᱚᱛ ᱯᱟᱨᱜᱟᱱᱟᱭ ᱧᱩᱛᱩᱢᱚᱜ ᱠᱟᱱᱟ? ᱛᱚ ᱤᱱᱟᱹᱛᱮ ᱜᱷᱟᱴᱤ ᱢᱩᱞᱩᱠ ᱯᱟᱥᱴᱟ ᱥᱮᱱ ᱠᱷᱚᱱ ᱞᱟᱹᱭ ᱦᱩᱭᱩᱜ ᱠᱟᱱᱟ, ᱨᱚᱵᱤᱱ ᱴᱩᱰᱩ ᱜᱚᱢᱠᱮ, ᱟᱵᱮᱱ ᱫᱚ ᱟᱹᱰᱤ ᱜᱟᱱ ᱜᱮᱭᱟᱱᱤ ᱦᱚᱲ ᱠᱟᱱᱟ ᱵᱮᱱ, ᱫᱚᱢᱮ ᱵᱤᱫᱽᱫᱟ ᱵᱩᱫᱽᱫᱷᱤ ᱦᱮᱱᱟᱜ ᱛᱟᱵᱮᱱᱟ, ᱟᱵᱮᱱ ᱫᱚ ᱨᱟᱡᱽ ᱟᱹᱨᱤ ᱨᱮᱜᱮ ᱛᱟᱦᱮᱱ ᱵᱮᱱ, ᱱᱚᱣᱟ ᱥᱚᱢᱟᱡᱽ ᱟᱹᱨᱤ ᱨᱮᱫᱚ ᱟᱞᱚᱵᱮᱱ ᱦᱤᱡᱩᱜᱼᱟ᱾ ᱟᱨ ᱡᱩᱫᱤ ᱥᱚᱢᱟᱡᱽ ᱟᱹᱨᱤ ᱨᱮᱵᱮᱱ ᱦᱤᱡᱩᱜᱼᱟ, ᱛᱟᱦᱚᱞᱮ ᱠᱷᱟᱱ ᱫᱚ ᱥᱚᱢᱟᱡᱽ ᱨᱮᱱᱟᱜ ᱢᱟᱹᱱ, ᱥᱚᱢᱟᱡᱽ ᱨᱮᱱᱟᱜ ᱟᱹᱱ ᱟᱹᱨᱤ, ᱱᱚᱣᱟ ᱠᱤᱱᱛᱩ ᱟᱵᱮᱱ ᱵᱟᱛᱟᱣ ᱦᱩᱭᱩᱜ ᱛᱟᱵᱮᱱᱟ᱾ ᱟᱵᱮᱱ ᱫᱚᱢᱮ ᱞᱟᱹᱴᱩ ᱞᱟᱹᱴᱩ ᱠᱟᱛᱷᱟ ᱵᱮᱱ ᱞᱟᱹᱭ ᱟᱠᱟᱫᱟ᱾ ᱢᱤᱫ ᱫᱤᱱ ᱦᱤᱞᱳᱜ ᱟᱵᱮᱱ ᱵᱮᱱ ᱞᱟᱹᱭ ᱞᱮᱫᱟ ᱡᱮ ᱱᱚᱣᱟ ᱯᱟᱨᱜᱟᱱᱟ ᱢᱚᱦᱚᱞ ᱵᱟᱝ ᱨᱮᱡᱤᱥᱴᱟᱨᱚᱜᱼᱟ᱾ ᱟᱵᱚ ᱡᱟᱦᱟᱸ ᱮᱠᱚᱛᱟ ᱢᱚᱧᱪᱚ ᱛᱮ ᱡᱟᱦᱟᱸ ᱠᱷᱟᱛᱲᱟ ᱨᱮ ᱡᱚᱢᱟᱭᱮᱛ ᱞᱮᱫᱟ ᱵᱚᱱ, ᱮᱱ ᱦᱤᱞᱳᱜ ᱟᱵᱮᱱ ᱵᱮᱱ ᱜᱷᱳᱥᱚᱱᱟ ᱞᱮᱫᱟ, ᱱᱩᱭ ᱨᱚᱵᱤᱱ ᱴᱩᱰᱩ ᱡᱩᱫᱤ ᱠᱳᱱᱳ ᱫᱤᱱ ᱨᱟᱡᱽᱱᱤᱛᱤ ᱨᱮ ᱡᱩᱫᱤ ᱩᱱᱤ ᱟᱬᱜᱚᱱᱟ, ᱮᱱ ᱦᱤᱞᱳᱜ ᱱᱩᱭᱟᱜ ᱜᱚᱡ ᱦᱚᱲᱢᱚ ᱯᱮ ᱧᱮᱞ ᱛᱟᱭᱟ, ᱥᱩᱥᱟᱭᱤᱰᱟᱭ᱾ ᱱᱩᱱ ᱢᱟᱨᱟᱝ ᱞᱟᱠᱷᱚ ᱞᱟᱠᱷᱚ ᱦᱚᱲ ᱥᱟᱢᱟᱝ ᱨᱮ ᱟᱢ ᱱᱚᱣᱟ ᱠᱟᱛᱷᱟᱢ ᱢᱮᱱ ᱞᱮᱫ ᱛᱟᱵᱚᱱᱟ ᱜᱚᱢᱠᱮ᱾ ᱛᱮᱦᱮᱧ ᱡᱟᱦᱟᱸ ᱠᱟᱛᱷᱟᱢ ᱨᱚᱲ ᱞᱮᱫᱟ, ᱚᱱᱟ ᱠᱟᱛᱷᱟᱢ ᱫᱚᱦᱚ ᱫᱟᱲᱮ ᱠᱟᱣᱫᱟ? ᱛᱮᱦᱮᱧ ᱟᱢ ᱡᱮᱢ ᱛᱷᱚ ᱠᱮᱫᱟ ᱡᱟᱦᱟᱸ, ᱚᱱᱟ ᱛᱷᱚ ᱪᱮᱫᱟᱜ ᱮᱢ ᱪᱟᱴᱚᱜ ᱨᱩᱣᱟᱹᱲ ᱠᱮᱫᱟ? ᱟᱢ ᱫᱚ ᱥᱩᱵᱤᱫᱷᱟᱵᱟᱫᱤ ᱠᱟᱱᱟᱢ, ᱟᱢ ᱫᱚ ᱵᱤᱥᱥᱟᱥᱜᱷᱟᱛᱚᱠ ᱠᱟᱱᱟᱢ, ᱟᱢ ᱫᱚ ᱦᱚᱜᱼᱚ ᱱᱟ ᱥᱚᱱᱫᱮᱥᱠᱟᱞᱤ ᱨᱮᱱ ᱥᱟᱦᱡᱟᱦᱟᱱ ᱞᱮᱠᱟ ᱟᱢ ᱫᱚ ᱡᱮᱢᱚᱱ ᱱᱩᱠᱩ ᱥᱟᱦᱡᱟᱦᱟᱱ ᱠᱟᱱᱟᱢ, ᱟᱢ ᱫᱚ ᱟᱹᱫᱤᱵᱟᱹᱥᱤ ᱥᱚᱢᱟᱡᱽ ᱨᱮᱱ ᱢᱤᱨᱡᱟᱯᱷᱚᱨ ᱠᱟᱱᱟᱢ, ᱟᱢ ᱫᱚ ᱢᱤᱫᱴᱮᱡ ᱠᱟᱛᱷᱟᱢ ᱨᱚᱲᱟ ᱟᱨ ᱚᱱᱟ ᱠᱟᱛᱷᱟ ᱵᱟᱢ ᱫᱚᱦᱚᱭᱟ᱾ ᱛᱮᱦᱮᱧ ᱠᱤ ᱱᱩᱱ ᱢᱟᱨᱟᱝ ᱮᱲᱮ ᱠᱟᱛᱷᱟ ᱚᱠᱚᱭ ᱠᱚ ᱞᱟᱹᱭ ᱫᱟᱲᱮᱭᱟᱜᱼᱟ? ᱱᱚᱣᱟ ᱫᱤᱥᱚᱢ ᱨᱮᱱ ᱠᱳᱱᱳ ᱢᱟᱹᱡᱷᱤ ᱠᱚ ᱞᱟᱹᱭ ᱫᱟᱲᱮᱭᱟᱜᱼᱟ ᱡᱮ ᱱᱩᱱ ᱢᱟᱨᱟᱝ ᱮᱲᱮ ᱠᱟᱛᱷᱟ ᱡᱮ ᱤᱧ ᱠᱳᱱᱳ ᱫᱤᱱ ᱦᱚᱸ ᱨᱟᱡᱽᱱᱤᱛᱤ ᱨᱮᱱᱟᱜ ᱟᱸᱜᱤᱱᱟ ᱨᱮ ᱵᱟᱹᱧ ᱦᱤᱡᱩᱜᱼᱟ, ᱟᱨ ᱡᱩᱫᱤᱧ ᱦᱤᱡᱩᱜ ᱠᱷᱟᱡ ᱥᱩᱥᱟᱭᱤᱰᱟ? ᱨᱚᱵᱤᱱ ᱴᱩᱰᱩᱭ ᱢᱮᱱ ᱞᱮᱫᱟ, ᱛᱮᱦᱮᱧ ᱫᱚ ᱟᱵᱟᱨ ᱨᱟᱡᱽᱱᱤᱛᱤ ᱨᱮᱱᱟᱜ ᱟᱸᱜᱤᱵᱷᱟᱨ ᱨᱮ ᱪᱟᱞᱟᱣ ᱟᱠᱟᱱᱟ᱾ ᱛᱤᱧ ᱪᱟᱞᱟᱣ ᱠᱟᱱᱟᱢ, ᱵᱷᱟᱹᱞᱤ ᱟᱠᱟᱱᱟᱢ, ᱚᱱᱟ ᱛᱮᱫᱚ ᱠᱤᱱᱛᱩ ᱯᱟᱨᱜᱟᱱᱟ ᱢᱚᱦᱚᱞᱟᱜ ᱪᱮᱫ ᱦᱚᱸ ᱵᱟᱝ ᱪᱮᱠᱟᱣ ᱠᱟᱱᱟ ᱟᱨ ᱥᱚᱢᱟᱡᱽ ᱨᱮᱱᱟᱜ ᱦᱚᱸ ᱪᱮᱫ ᱜᱮ ᱵᱟᱝ ᱪᱮᱠᱟᱣ ᱠᱟᱱᱟ᱾ ᱠᱤᱱᱛᱩ ᱦᱚᱸᱜᱼᱚᱭ ᱥᱚᱢᱟᱡᱽ ᱨᱮ ᱡᱮ ᱟᱢ ᱛᱮᱦᱮᱧ ᱥᱚᱢᱟᱡᱽ ᱨᱮ ᱵᱤᱵᱷᱮᱫ ᱮᱢ ᱥᱨᱤᱥᱴᱤᱭᱮᱫᱟ, ᱥᱚᱢᱟᱡᱽ ᱨᱮ ᱡᱮ ᱟᱢ ᱡᱮ ᱦᱚᱸᱜᱼᱚᱭ ᱡᱮ ᱥᱚᱢᱟᱡᱽ ᱮᱢ ᱦᱟᱹᱴᱤᱧᱮᱫ ᱠᱚᱣᱟ, ᱥᱚᱢᱟᱡᱽ ᱨᱮᱱ ᱢᱟᱹᱡᱷᱤ ᱯᱟᱨᱟᱱᱤᱠ ᱠᱚ ᱛᱮᱦᱮᱧ ᱡᱮᱢ ᱥᱮᱠᱨᱮᱴᱟᱨᱤ ᱥᱚᱵᱷᱟᱯᱚᱛᱤᱭᱮᱫ ᱠᱚᱣᱟ, ᱦᱟᱡᱟᱨ ᱦᱟᱡᱟᱨ ᱛᱮᱦᱮᱧ ᱱᱚᱰᱮ ᱞᱟᱠᱷ ᱞᱟᱠᱷ ᱱᱚᱣᱟ ᱯᱚᱥᱪᱤᱢ ᱵᱟᱝᱞᱟ ᱨᱮ ᱦᱮᱱᱟᱜᱼᱟ, ᱡᱮ ᱱᱚᱰᱮ ᱨᱮᱡᱤᱥᱴᱨᱤ ᱠᱟᱛᱮ ᱱᱚᱣᱟ ᱠᱞᱟᱵᱽ ᱠᱚ ᱜᱟᱶᱛᱟ ᱠᱚᱠᱚ ᱨᱮᱡᱤᱥᱴᱨᱤ ᱠᱟᱫᱟ, ᱛᱟᱦᱚᱞᱮ ᱠᱷᱟᱱ ᱠᱤ ᱱᱩᱱᱟᱹᱜ ᱜᱟᱶᱛᱟ ᱦᱮᱱᱟᱜᱼᱟ, ᱡᱚᱛᱚ ᱜᱮᱠᱚ ᱯᱟᱨᱜᱟᱱᱟᱜᱼᱟ, ᱡᱚᱛᱚ ᱜᱮᱠᱚ ᱜᱚᱰᱮᱛᱚᱜᱼᱟ, ᱡᱚᱛᱚ ᱜᱮᱠᱚ ᱱᱚᱰᱮ ᱠᱚ ᱯᱟᱨᱟᱱᱤᱠᱚᱜᱼᱟ? ᱵᱟᱝᱟ ᱟᱹᱯᱩᱧ, ᱱᱚᱰᱮ ᱫᱚ ᱢᱟᱹᱡᱷᱤ ᱯᱟᱨᱜᱟᱱᱟ ᱴᱷᱮᱡ ᱜᱮ ᱛᱟᱦᱮᱱᱟ ᱟᱨ ᱢᱟᱹᱡᱷᱤ ᱯᱟᱨᱜᱟᱱᱟ ᱢᱚᱦᱚᱞ ᱨᱮᱜᱮ ᱛᱟᱦᱮᱱᱟ᱾ ᱠᱳᱱᱳ ᱠᱞᱟᱵᱽ ᱥᱚᱝᱜᱚᱴᱷᱚᱱ ᱫᱚ ᱱᱚᱣᱟ ᱵᱟᱵᱚᱫ ᱵᱟᱭ ᱵᱮᱵᱚᱦᱟᱨ ᱫᱟᱲᱮᱭᱟᱜᱼᱟ᱾ ᱛᱟᱦᱞᱮ ᱟᱢ ᱛᱤᱦᱤᱧ ᱱᱚᱣᱟ ᱪᱮᱫᱟᱜ ᱮᱢ ᱵᱮᱵᱚᱦᱟᱨ ᱮᱫᱟ? ᱟᱢ ᱫᱚ ᱛᱤᱦᱤᱧ ᱥᱟᱢᱟᱱᱱᱚ ᱥᱟᱨᱛᱷᱮ, ᱟᱢᱟᱜ ᱵᱮᱠᱛᱤᱜᱚᱛᱚ ᱥᱟᱨᱛᱷᱮ, ᱟᱢᱟᱜ ᱴᱟᱠᱟᱨ ᱞᱳᱵᱷᱮ ᱟᱢ ᱛᱤᱦᱤᱧ ᱴᱤᱮᱢᱥᱤ ᱨᱮ ᱟᱢ ᱧᱩᱛᱩᱢᱮᱢ ᱚᱞ ᱠᱮᱫᱟ᱾ ᱚᱱᱟ ᱛᱮᱫᱚ ᱚᱠᱚᱭᱟᱜ ᱦᱚᱸ ᱫᱩᱠ ᱫᱚ ᱵᱟᱹᱱᱩᱜᱼᱟ, ᱠᱤᱱᱛᱩ ᱟᱢ ᱛᱤᱦᱤᱧ ᱚᱱᱟ ᱴᱤᱮᱢᱥᱤ ᱟᱜ ᱠᱷᱚᱢᱚᱛᱟ, ᱚᱱᱟ ᱯᱟᱨᱴᱤ ᱨᱮᱱᱟᱜ ᱠᱷᱚᱢᱚᱛᱟ ᱦᱟᱛᱟᱣ ᱠᱟᱛᱮ ᱛᱤᱦᱤᱧ ᱱᱚᱣᱟ ᱥᱚᱢᱟᱡᱽ ᱪᱮᱛᱟᱱ ᱨᱮ ᱦᱚᱸᱜᱼᱚᱭ ᱡᱮ ᱟᱢ ᱯᱷᱚᱯᱚᱛ ᱫᱟᱞᱟᱞᱤ ᱡᱟᱦᱟᱸᱢ ᱮᱦᱚᱵ ᱟᱠᱟᱫᱟ, ᱱᱚᱣᱟ ᱫᱚ ᱠᱤᱱᱛᱩ ᱠᱷᱩᱵ ᱦᱩᱸᱥᱤᱭᱟᱨ᱾ ᱱᱚᱣᱟ ᱞᱟᱹᱜᱤᱫ ᱛᱮᱫᱚ ᱟᱢᱟᱜ ᱟᱪᱟᱨ ᱵᱤᱪᱟᱹᱨ ᱫᱚ ᱠᱤᱱᱛᱩ ᱢᱤᱫ ᱫᱤᱱ ᱦᱤᱞᱳᱜ ᱦᱩᱭᱩᱜᱼᱟ᱾ ᱟᱢ ᱡᱟᱦᱟᱸ ᱛᱤᱱᱟᱹᱜ ᱯᱷᱮᱥᱵᱩᱠ, ᱦᱳᱣᱟᱴᱥᱮᱯ ᱨᱮ ᱟᱢ ᱮᱢ ᱛᱟᱵᱚᱱ ᱢᱮ, ᱟᱢ ᱛᱤᱱᱟᱹᱜ ᱮᱢ ᱨᱚᱲᱟ, ᱤᱱᱟᱹᱜ ᱟᱢᱟᱜ ᱪᱚᱨᱤᱛᱨᱚ ᱯᱷᱟᱸᱥᱚᱜᱼᱟ᱾ ᱱᱤᱭᱟᱹ ᱴᱩᱠᱩ ᱫᱚ ᱟᱢ ᱫᱤᱥᱟᱹ ᱠᱟᱜ ᱢᱮ᱾ ᱟᱢ ᱤᱱᱟᱹ ᱠᱷᱟᱹᱛᱤᱨ ᱛᱮ ᱛᱤᱦᱤᱧ ᱟᱢ ᱱᱚᱣᱟ ᱥᱚᱨᱠᱟᱨ ᱨᱮ ᱦᱮᱱᱟᱢ ᱠᱷᱟᱹᱛᱤᱨ ᱛᱮ ᱮᱵᱚᱝ ᱴᱤᱮᱢᱥᱤ ᱨᱮᱱ ᱮᱡᱮᱱᱴ ᱠᱟᱱᱛᱮᱢ, ᱴᱤᱮᱢᱥᱤ ᱨᱮᱱ ᱨᱟᱡᱽᱡᱚ ᱥᱚᱢᱯᱟᱫᱚᱠ ᱥᱮ ᱪᱮᱞᱮ ᱠᱟᱱᱟᱢ ᱵᱟᱹᱧ ᱵᱟᱲᱟᱭᱟ, ᱱᱚᱣᱟ ᱠᱟᱱᱛᱮᱢ ᱛᱤᱦᱤᱧ ᱵᱟᱢ ᱞᱟᱹᱭ ᱮᱫᱟ ᱞᱚᱫᱷᱟᱵᱟᱲᱤ ᱟᱢᱵᱟᱲᱤ ᱨᱮᱱᱟᱜ ᱜᱷᱚᱴᱚᱱᱟ, ᱡᱟᱦᱟᱸ ᱴᱷᱮᱱ ᱫᱚ ᱴᱤᱮᱢᱥᱤ ᱥᱚᱨᱠᱟᱨ ᱨᱮᱱ ᱯᱩᱞᱤᱥ ᱛᱮᱸᱜᱳ ᱠᱟᱛᱮᱫ ᱦᱮᱱᱟᱜ ᱠᱚᱣᱟ, ᱚᱛᱷᱚᱪᱚ ᱩᱱᱠᱩ ᱜᱩᱱᱰᱟ ᱠᱚ, ᱵᱟᱹᱭᱨᱤ ᱠᱚ ᱛᱤᱦᱤᱧ ᱟᱵᱚ ᱥᱟᱱᱛᱟᱲ ᱪᱮᱛᱟᱱ ᱨᱮ ᱜᱩᱞᱤ ᱪᱟᱹᱞᱩᱭᱮᱱᱟ, ᱟᱵᱚ ᱦᱚᱲ ᱟᱛᱳ ᱠᱚ ᱡᱮᱨᱮᱲ ᱨᱟᱯᱟᱜ ᱠᱮᱫᱟ᱾ ᱢᱤᱫ ᱫᱤᱱ ᱦᱚᱸ ᱜᱚᱢᱠᱮ ᱨᱚᱵᱤᱱ ᱴᱩᱰᱩ ᱟᱢ ᱱᱚᱣᱟ ᱠᱟᱛᱷᱟ ᱵᱟᱢ ᱞᱟᱹᱭ ᱞᱮᱫᱟ᱾ ᱵᱚᱰᱚ ᱢᱟᱨᱟᱝ ᱱᱮᱛᱟ ᱟᱠᱟᱱᱟᱢ ᱟᱢ᱾ ᱟᱢ ᱵᱟᱢ ᱞᱟᱹᱭ ᱫᱟᱲᱮᱭᱟᱜ ᱠᱟᱱᱟ ᱛᱤᱦᱤᱧ ᱱᱚᱣᱟ ᱟᱵᱚᱣᱟᱜ ᱱᱚᱣᱟ ᱫᱮᱣᱪᱟ ᱯᱟᱪᱟᱢᱤ ᱨᱮᱱᱟᱜ ᱠᱟᱛᱷᱟ᱾ ᱛᱤᱦᱤᱧ ᱫᱮᱣᱪᱟ ᱯᱟᱪᱟᱢᱤ ᱠᱷᱚᱱ ᱟᱵᱚ ᱦᱚᱲ ᱛᱤᱦᱤᱧ ᱠᱚ ᱞᱟᱜᱟ ᱧᱤᱨᱮᱫ ᱠᱚᱣᱟ, ᱢᱤᱫ ᱫᱤᱱ ᱞᱟᱹᱜᱤᱫ ᱛᱮᱦᱚᱸ ᱱᱚᱣᱟ ᱠᱟᱛᱷᱟ ᱵᱟᱢ ᱞᱟᱹᱭ ᱫᱟᱲᱮᱭᱟᱜ ᱠᱟᱱᱟ᱾ ᱟᱢ ᱵᱟᱢ ᱞᱟᱹᱭ ᱫᱟᱲᱮᱭᱟᱜ ᱠᱟᱱᱟ ᱛᱤᱦᱤᱧ ᱟᱵᱚ ᱥᱚᱢᱟᱡᱽ ᱨᱮ ᱛᱤᱦᱤᱧ ᱱᱚᱰᱮ ᱱᱚᱣᱟ ᱯᱚᱥᱪᱤᱢ ᱵᱟᱝᱞᱟ ᱨᱮ ᱦᱟᱡᱟᱨ ᱦᱟᱡᱟᱨ ᱵᱷᱩᱣᱟᱹ ᱠᱟᱥᱴ ᱥᱟᱨᱴᱤᱯᱷᱤᱠᱮᱴ ᱦᱩᱭᱩᱜ ᱠᱟᱱᱟ, ᱡᱟᱦᱟᱸ ᱫᱚ ᱯᱷᱮᱠ ᱥᱟᱨᱴᱤᱯᱷᱤᱠᱮᱴ ᱠᱚ ᱢᱮᱛᱟᱜ ᱠᱟᱱᱟ᱾ ᱟᱢ ᱫᱚ ᱴᱤᱮᱢᱥᱤ ᱨᱮᱱ ᱫᱟᱞᱟᱞ ᱠᱟᱱᱛᱮᱢ, ᱴᱤᱮᱢᱥᱤ ᱨᱮᱱ ᱯᱟᱨᱜᱟᱱᱟ ᱠᱟᱱᱛᱮᱢ, ᱴᱤᱮᱢᱥᱤ ᱨᱮᱱ ᱮᱡᱮᱱᱴ ᱠᱟᱱᱛᱮᱢ, ᱛᱤᱦᱤᱧ ᱱᱚᱣᱟ ᱠᱟᱛᱷᱟ ᱵᱟᱢ ᱞᱟᱹᱭ ᱫᱟᱲᱮᱭᱟᱜ ᱠᱟᱱᱟ᱾ ᱟᱢ ᱵᱟᱢ ᱞᱟᱹᱭ ᱫᱟᱲᱮᱭᱟᱜ ᱠᱟᱱᱟ 2017 ᱠᱷᱚᱱ 17, 18, 19, 21, ᱯᱩᱱ ᱫᱷᱟᱣ, ᱯᱩᱱ ᱫᱷᱟᱣ ᱟᱢᱨᱮᱱ ᱜᱚᱵᱷᱚᱨᱱᱢᱮᱱᱴ ᱚᱨᱛᱷᱟᱛ ᱴᱤᱮᱢᱥᱤ ᱜᱚᱵᱷᱚᱨᱱᱢᱮᱱᱴ ᱠᱩᱲᱢᱤ ᱠᱚ, ᱢᱟᱦᱟᱛᱚ ᱠᱚ ᱮᱥᱴᱤᱜ ᱢᱟᱠᱚ, ᱱᱚᱣᱟ ᱡᱟᱛᱮ ᱱᱚᱣᱟ ᱠᱟᱛᱷᱟ ᱯᱟᱨᱜᱟᱱᱟ ᱢᱚᱦᱚᱞᱮ ᱵᱤᱨᱳᱫᱷ ᱮᱫᱟ, ᱟᱢ ᱠᱤᱱᱛᱩ ᱵᱟᱢ ᱵᱤᱨᱳᱫᱷ ᱫᱟᱲᱮᱭᱟᱜ ᱠᱟᱱᱟ᱾ ᱟᱢ ᱡᱟᱦᱟᱸ ᱛᱤᱱᱟᱹᱜ ᱮᱢ ᱦᱩᱠᱨᱟᱹᱭ, ᱫᱤᱥᱚᱢ ᱦᱚᱲ ᱛᱤᱦᱤᱧ ᱱᱚᱣᱟ ᱠᱚ ᱟᱢ ᱠᱚ ᱩᱨᱩᱢᱮᱫ ᱢᱮᱭᱟ, ᱢᱟᱹᱡᱷᱤ ᱦᱚᱲ ᱛᱤᱦᱤᱧ ᱠᱚ ᱩᱨᱩᱢᱮᱫ ᱢᱮᱭᱟ, ᱢᱟᱹᱡᱷᱤ ᱦᱚᱱ ᱦᱚᱯᱚᱱ ᱠᱚ ᱩᱨᱩᱢᱮᱫ ᱢᱮᱭᱟ᱾ ᱛᱤᱦᱤᱧ ᱚᱡᱳᱫᱤᱭᱟᱹ ᱵᱩᱨᱩ ᱛᱤᱦᱤᱧ ᱱᱤᱞᱟᱢᱚᱜ ᱠᱟᱱᱟ, ᱛᱤᱦᱤᱧ ᱞᱩᱜᱩ ᱵᱩᱨᱩ ᱱᱤᱞᱟᱢᱚᱜ ᱠᱟᱱᱟ, ᱛᱤᱦᱤᱧ ᱵᱤᱨ ᱵᱩᱨᱩ ᱩᱡᱟᱹᱲᱚᱜ ᱠᱟᱱᱟ, ᱛᱤᱦᱤᱧ ᱟᱢ ᱱᱚᱰᱮ ᱢᱤᱫᱴᱮᱡ ᱠᱟᱛᱷᱟ ᱵᱟᱢ ᱢᱮᱱᱫᱟ᱾ ᱟᱢᱨᱮᱱ ᱥᱚᱨᱠᱟᱨ 2011 ᱥᱟᱞ ᱨᱮ ᱡᱮᱫᱤᱱ ᱦᱤᱞᱳᱜ ᱦᱮᱡ ᱟᱠᱟᱱᱟ, ᱮᱱ ᱦᱤᱞᱳᱜ ᱠᱷᱚᱱ ᱥᱚᱢᱚᱥᱛᱚ ᱦᱳᱥᱴᱮᱞ ᱵᱚᱱᱫᱚ ᱟᱠᱟᱱᱟ᱾ ᱢᱤᱫ ᱫᱤᱱ ᱜᱟᱱ ᱨᱚᱵᱤᱱ ᱴᱩᱰᱩ ᱦᱮᱨᱮᱞ ᱠᱟᱱᱟᱢ, ᱨᱚᱲ ᱫᱟᱲᱮ ᱠᱟᱣᱫᱟᱢ ᱱᱚᱣᱟ ᱱᱤᱭᱮ? ᱵᱟᱢ ᱨᱚᱲ ᱫᱟᱲᱮ ᱠᱟᱣᱫᱟ᱾ ᱪᱮᱫᱟᱜ? ᱟᱢ ᱫᱚ ᱠᱚᱨᱯᱳᱨᱮᱴ ᱨᱮᱱ ᱮᱡᱮᱱᱴ ᱠᱟᱱᱟᱢ, ᱟᱢ ᱫᱚ ᱨᱟᱡᱽᱱᱤᱛᱤ ᱨᱮᱱ ᱱᱮᱛᱟ ᱠᱟᱱᱟᱢ, ᱯᱟᱨᱜᱟᱱᱟ ᱢᱚᱦᱚᱞ ᱨᱮᱱ ᱵᱟᱝ ᱠᱟᱱᱟᱢ, ᱥᱚᱢᱟᱡᱽ ᱨᱮᱱ ᱫᱚᱢ ᱵᱟᱝ ᱠᱟᱱᱟ, ᱢᱟᱹᱡᱷᱤ ᱠᱚᱨᱮᱱ ᱫᱚᱢ ᱵᱟᱝ ᱠᱟᱱᱟ ᱟᱢ ᱫᱚ᱾ ᱛᱮᱦᱮᱧ ᱱᱚᱜᱼᱚᱭ ᱡᱮ ᱟᱹᱫᱤᱵᱟᱹᱥᱤᱭᱟᱜ ᱱᱤᱭᱮ, ᱛᱮᱦᱮᱧ ᱟᱹᱫᱤᱵᱟᱹᱥᱤᱭᱟᱜ ᱥᱟᱥᱚᱱ ᱡᱟᱹᱨᱤᱜ ᱢᱟ, ᱟᱹᱫᱤᱵᱟᱹᱥᱤ ᱥᱚᱥᱟᱥᱚᱱ ᱦᱩᱭᱩᱜ ᱢᱟ, ᱟᱹᱫᱤᱵᱟᱹᱥᱤ ᱠᱚ ᱛᱤᱸᱜᱩ ᱠᱮᱴᱮᱡ ᱛᱟᱦᱮᱱ ᱢᱟ, ᱟᱵᱚᱨᱮᱱ ᱢᱟᱹᱡᱷᱤ ᱯᱟᱨᱜᱟᱱᱟ ᱠᱚᱣᱟᱜ, ᱢᱟᱹᱡᱷᱤ ᱱᱟᱭᱠᱮ ᱠᱚᱣᱟᱜ, ᱱᱩᱠᱩᱣᱟᱜ ᱢᱟᱹᱱ ᱛᱟᱦᱮᱱ ᱢᱟ, ᱱᱚᱣᱟ ᱱᱤᱭᱮ ᱢᱤᱫ ᱫᱤᱱ ᱦᱚᱸ ᱢᱤᱫᱴᱮᱡ ᱠᱟᱛᱷᱟ ᱟᱢ ᱵᱟᱢ ᱠᱷᱚᱨᱚᱪ ᱫᱟᱲᱮᱭᱟᱜ ᱠᱟᱱᱟ᱾ ᱪᱮᱫᱟᱜ ᱵᱟᱢ ᱠᱷᱚᱨᱚᱪ ᱮᱫᱟ? ᱛᱮᱦᱮᱧ ᱵᱚᱱ ᱵᱟᱲᱟᱭᱟ, ᱛᱮᱦᱮᱧ ᱱᱩᱠᱩ ᱟᱹᱫᱤᱵᱟᱹᱥᱤ ᱠᱚ, ᱱᱩᱠᱩ ᱥᱟᱱᱛᱟᱲ ᱠᱳᱱᱳ ᱵᱷᱟᱵᱮ ᱜᱮ ᱟᱞᱚ ᱠᱚ ᱡᱩᱢᱤᱫ ᱦᱚᱪᱚ᱾ ᱱᱤᱭᱟᱹ ᱫᱚ ᱥᱩᱫᱷᱩ ᱴᱤᱮᱢᱥᱤ ᱫᱚ ᱵᱟᱝ, ᱡᱟᱦᱟᱸ ᱛᱤᱱᱟᱹᱜ ᱵᱤᱡᱮᱯᱤ ᱢᱮᱱᱢᱮ, ᱥᱤᱯᱤᱮᱢ ᱢᱮᱱᱢᱮ, ᱠᱚᱝᱜᱨᱮᱥ ᱢᱮᱱᱢᱮ, ᱡᱟᱦᱟᱸ ᱛᱤᱱᱟᱹᱜ ᱨᱟᱡᱽᱱᱤᱛᱤ ᱫᱚᱞ ᱦᱮᱱᱟᱜ ᱠᱚᱣᱟ, ᱱᱩᱠᱩ ᱛᱤᱥ ᱨᱮᱜᱮ ᱵᱟᱠᱚ ᱠᱷᱚᱡᱚᱜᱼᱟ ᱱᱩᱠᱩ ᱟᱹᱫᱤᱵᱟᱹᱥᱤ ᱠᱚ ᱡᱩᱢᱤᱫ ᱦᱚᱪᱚ, ᱱᱩᱠᱩ ᱥᱟᱱᱛᱟᱲ ᱠᱚ ᱡᱩᱢᱤᱫ ᱦᱚᱪᱚ᱾ ᱡᱩᱢᱤᱫ ᱞᱮᱱᱠᱷᱟᱱ ᱜᱮᱠᱚ ᱟᱠᱚᱣᱟᱜ ᱚᱫᱷᱤᱠᱟᱨ ᱨᱮᱱᱟᱜ ᱠᱟᱛᱷᱟ ᱠᱚ ᱞᱟᱹᱭ ᱠᱚᱣᱟ, ᱟᱠᱚᱣᱟᱜ ᱟᱹᱭᱫᱟᱹᱨ ᱨᱮᱱᱟᱜ ᱠᱟᱛᱷᱟ ᱠᱚ ᱞᱟᱹᱭᱟ᱾ ᱟᱢ ᱫᱚ ᱛᱮᱦᱮᱧ ᱚᱱᱟ ᱜᱨᱩᱯ ᱨᱮᱢ ᱥᱮᱱ ᱟᱠᱟᱱᱟ, ᱤᱱᱟᱹ ᱠᱷᱟᱹᱛᱤᱨ ᱛᱮ ᱟᱢ ᱦᱚᱸ ᱛᱮᱦᱮᱧ ᱥᱟᱱᱛᱟᱲ ᱡᱟᱛᱮ ᱠᱚ ᱵᱷᱮᱜᱟᱨᱚᱜ ᱢᱟ, ᱥᱟᱱᱛᱟᱲ ᱡᱟᱛᱮ ᱠᱚ ᱦᱟᱹᱴᱤᱧᱚᱜ ᱢᱟ, ᱯᱟᱨᱜᱟᱱᱟ ᱢᱚᱦᱚᱞ ᱡᱟᱛᱮ ᱦᱟᱹᱴᱤᱧᱚᱜ ᱢᱟ, ᱢᱟᱹᱡᱷᱤ ᱠᱚ ᱡᱟᱛᱮ ᱠᱚ ᱦᱟᱹᱴᱤᱧᱚᱜ ᱢᱟ, ᱚᱱᱟ ᱞᱟᱹᱜᱤᱫ ᱛᱮ ᱟᱢ ᱛᱮᱦᱮᱧ ᱮᱢ ᱠᱩᱨᱩᱢᱩᱴᱩᱭᱮᱫᱟ᱾ ᱟᱨ ᱛᱮᱦᱮᱧ ᱥᱚᱢᱟᱡᱽ ᱨᱮ ᱞᱟᱹᱴᱩ ᱞᱟᱹᱴᱩ ᱠᱟᱛᱷᱟᱢ ᱵᱚᱠᱛᱚᱵᱵᱚᱭᱮᱫᱟ᱾ ᱱᱚᱣᱟ ᱫᱚ ᱠᱤᱱᱛᱩ ᱥᱚᱢᱟᱡᱽ ᱦᱚᱲ ᱟᱢ ᱠᱚ ᱵᱤᱪᱟᱹᱨ ᱢᱮᱭᱟ ᱦᱟᱯᱮᱱ ᱠᱟᱱ ᱫᱤᱱ ᱨᱮ᱾ ᱮᱵᱚᱝ ᱩᱱᱫᱤᱱ ᱫᱷᱚᱨᱮ ᱟᱢᱮᱢ ᱞᱟᱹᱭ ᱟᱠᱟᱫᱟ ᱥᱟᱹᱨᱤ ᱫᱷᱚᱨᱚᱢ, ᱥᱟᱹᱨᱤ ᱫᱷᱚᱨᱚᱢ᱾ ᱛᱮᱦᱮᱧ ᱫᱚ ᱟᱵᱟᱨᱮᱢ ᱟᱹᱜᱩᱭᱮᱫᱟ ᱟᱹᱫᱤᱵᱟᱹᱥᱤ ᱫᱷᱚᱨᱚᱢ᱾ ᱜᱟᱯᱟ ᱫᱚ ᱟᱨᱚᱢ ᱢᱮᱱᱟ, "ᱵᱟᱝ, ᱟᱵᱚ ᱫᱚ ᱵᱤᱫᱤᱱ ᱫᱷᱚᱨᱚᱢ ᱠᱟᱱᱟ ᱵᱚᱱ, ᱟᱵᱚ ᱫᱚᱵᱚᱱ ᱦᱩᱭᱩᱜ ᱠᱟᱱᱟ ᱵᱤᱫᱷᱩᱣᱟᱹ ᱫᱷᱚᱨᱢᱚ", ᱡᱟᱦᱟᱸ ᱠᱷᱨᱤᱥᱴᱟᱱ ᱠᱚᱠᱚ ᱯᱨᱚᱪᱟᱨ ᱮᱫᱟ᱾ ᱟᱵᱟᱨ 5 ᱫᱤᱱ ᱦᱤᱞᱳᱜ ᱛᱮᱫᱚ ᱟᱫᱚᱢ ᱞᱟᱹᱭᱟ, "ᱟᱵᱚ ᱫᱚ ᱟᱨᱚ ᱪᱤᱞᱤ ᱫᱷᱚᱨᱚᱢ ᱠᱟᱱ ᱪᱚᱵᱚᱱ ᱦᱟᱸᱜ", ᱮᱱ ᱦᱤᱞᱳᱜ ᱟᱨ ᱱᱚᱣᱟ ᱠᱟᱛᱷᱟᱢ ᱞᱟᱹᱭᱟ᱾ ᱛᱤᱦᱤᱧᱮᱢ ᱴᱤᱮᱢᱥᱤ ᱠᱟᱱᱟ, ᱜᱟᱯᱟ ᱫᱚᱢ ᱵᱤᱡᱮᱯᱤᱜᱼᱟ, ᱢᱮᱭᱟᱝ ᱦᱤᱞᱳᱜ ᱫᱚ ᱟᱨᱦᱚᱸᱢ ᱪᱮᱞᱮᱫ ᱪᱚ ᱦᱟᱸᱜ᱾ ᱟᱢ ᱵᱷᱤᱛᱨᱤ ᱨᱮᱫᱚ ᱞᱳᱵᱷ ᱦᱮᱱᱟᱜᱼᱟ, ᱟᱢ ᱵᱷᱤᱛᱨᱤ ᱨᱮᱫᱚ ᱞᱟᱞᱚᱥᱟ ᱦᱮᱱᱟᱜᱼᱟ, ᱟᱢᱟᱜ ᱵᱷᱤᱛᱨᱤ ᱨᱮᱫᱚ ᱵᱮᱠᱛᱤ ᱥᱟᱨᱛᱷᱚ ᱦᱮᱱᱟᱜᱼᱟ᱾ ᱟᱢ ᱫᱚ ᱥᱚᱢᱟᱡᱮ ᱞᱚᱜ ᱠᱟᱱ, ᱥᱚᱢᱟᱡᱮ ᱴᱷᱩᱠ ᱠᱟᱱ, ᱢᱟᱹᱡᱷᱤ ᱠᱚᱠᱚ ᱡᱟᱦᱟᱸ ᱞᱮᱠᱟᱜ ᱠᱟᱱ, ᱢᱟᱹᱡᱷᱤ ᱦᱚᱯᱚᱱ ᱠᱚ ᱡᱟᱦᱟᱸ ᱞᱮᱠᱟᱜ ᱠᱟᱱ, ᱱᱚᱣᱟ ᱟᱹᱫᱤᱵᱟᱹᱥᱤ ᱥᱚᱢᱟᱡᱽ ᱡᱟᱦᱟᱸ ᱞᱮᱠᱟᱜ ᱠᱟᱱ, ᱥᱟᱱᱛᱟᱲ ᱦᱚᱯᱚᱱ ᱠᱚ ᱡᱟᱦᱟᱸ ᱞᱮᱠᱟᱜ ᱠᱟᱱ, ᱱᱚᱜᱼᱚ ᱱᱚᱣᱟ ᱫᱚ ᱟᱢᱟᱜ ᱫᱚ ᱪᱮᱫ ᱨᱮᱦᱚᱸ ᱵᱷᱟᱹᱵᱤ ᱨᱮᱱᱟᱜ ᱪᱮᱫ ᱜᱮ ᱵᱟᱹᱱᱩᱜᱼᱟ᱾ ᱟᱢ ᱫᱚᱢ ᱵᱟᱲᱟᱭᱟ ᱤᱧ ᱫᱚ ᱨᱟᱡᱽᱡᱚ ᱥᱚᱢᱯᱟᱫᱚᱠ ᱠᱟᱹᱱᱟᱹᱧ, ᱴᱤᱮᱢᱥᱤ ᱨᱮᱱ ᱠᱟᱹᱱᱟᱹᱧ᱾ ᱟᱫᱚ ᱛᱤᱦᱤᱧ ᱱᱩᱱ ᱢᱟᱨᱟᱝ ᱢᱚᱦᱚᱞ ᱨᱮᱱᱟᱝ ᱟᱢ ᱚᱱᱟ ᱨᱮᱡᱤᱥᱴᱟᱨ ᱦᱟᱛᱟᱣ ᱠᱟᱛᱮ ᱞᱟᱹᱴᱩ ᱞᱟᱹᱴᱩᱢ ᱵᱚᱠᱛᱚᱵᱵᱚᱭᱟ, ᱱᱚᱣᱟ ᱫᱚ ᱥᱚᱢᱟᱡᱽ ᱨᱮᱱ ᱦᱚᱲ ᱠᱚ ᱟᱪᱟᱨᱟᱠᱚ, ᱵᱤᱪᱟᱹᱨᱟᱠᱚ ᱮᱵᱚᱝ ᱟᱢᱟᱜ ᱢᱩᱠᱷᱳᱥ ᱠᱚ ᱩᱰᱩᱝ ᱛᱟᱢᱟ᱾ ᱥᱚᱵ ᱥᱚᱢᱚᱭ ᱮᱲᱮ ᱠᱟᱛᱷᱟ ᱞᱟᱹᱭ ᱠᱟᱛᱮ ᱫᱚ ᱵᱟᱝ ᱦᱩᱭᱩᱜᱼᱟ᱾ ᱠᱟᱹᱦᱩ ᱫᱚ ᱵᱟᱨ ᱯᱮ ᱫᱤᱱ ᱞᱟᱹᱜᱤᱫ ᱛᱮᱜᱮ ᱢᱟᱨᱟᱜ ᱤᱞ ᱠᱟᱛᱮ ᱢᱟᱨᱟᱜ ᱮ ᱥᱟᱡᱟᱣ ᱫᱟᱲᱮᱭᱟᱜᱼᱟ᱾ ᱟᱢ ᱦᱚᱸ ᱛᱮᱦᱮᱧ ᱫᱚ ᱠᱤᱪᱷᱩ ᱵᱷᱟᱣᱛᱟ ᱵᱟᱹᱡᱤ ᱠᱟᱛᱮ ᱦᱚᱲ ᱠᱚ ᱦᱟᱱᱟ ᱱᱟᱣᱟ ᱞᱟᱹᱭ ᱠᱟᱛᱮᱢ ᱟᱸᱫᱷᱟ ᱫᱚᱦᱚ ᱫᱟᱲᱮᱭᱟᱠᱚᱣᱟ, ᱠᱤᱱᱛᱩ ᱢᱤᱫ ᱫᱤᱱ ᱦᱤᱞᱳᱜ ᱯᱨᱚᱪᱟᱨᱚᱜᱼᱟ, ᱟᱢ ᱫᱚᱢ ᱠᱟᱹᱦᱩ ᱠᱟᱱᱟ, ᱟᱢ ᱫᱚ ᱥᱟᱶᱛᱟ ᱨᱮᱱ ᱵᱟᱹᱭᱨᱤ ᱠᱟᱱᱟᱢ, ᱟᱢ ᱫᱚᱢ ᱦᱩᱛᱤ ᱠᱟᱱᱟ, ᱟᱢ ᱫᱚ ᱟᱹᱫᱤᱵᱟᱹᱥᱤ ᱨᱮᱱ ᱢᱤᱨᱡᱟᱯᱷᱚᱨ ᱠᱟᱱᱟᱢ, ᱟᱢ ᱫᱚ ᱟᱹᱫᱤᱵᱟᱹᱥᱤ ᱨᱮᱱ ᱥᱟᱦᱡᱟᱦᱟᱱ ᱠᱟᱱᱟᱢ, ᱟᱢ ᱫᱚᱢ ᱵᱤᱥᱥᱟᱥᱜᱷᱟᱛᱚᱠ ᱠᱟᱱᱟ᱾ ᱮᱵᱚᱝ ᱟᱢᱤᱧ ᱞᱟᱹᱭᱟᱢ ᱠᱟᱱᱟ, ᱟᱢ ᱡᱟᱦᱟᱸ ᱦᱚᱸᱜᱼᱚ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱣᱟ ᱥᱟᱹᱛᱩᱲᱤ ᱛᱷᱟᱱᱟ ᱨᱮ ᱡᱟᱦᱟᱸ ᱟᱢᱮᱢ ᱱᱚᱣᱟ ᱫᱤᱥᱚᱢ ᱡᱟᱦᱮᱨ ᱥᱮ ᱢᱩᱞᱩᱠ ᱡᱟᱦᱮᱨ ᱵᱮᱱᱟᱣ ᱠᱷᱚᱡᱚᱜ ᱠᱟᱱᱟ, ᱯᱟᱨᱜᱟᱱᱟ, ᱯᱚᱱᱚᱛ ᱯᱟᱨᱜᱟᱱᱟ ᱦᱤᱥᱟᱹᱵ ᱛᱮ ᱟᱢᱟᱜ ᱚᱱᱟ ᱢᱟᱹᱡᱷᱤ ᱯᱟᱨᱜᱟᱱᱟ ᱢᱚᱦᱚᱞ ᱡᱟᱦᱟᱸᱢ ᱨᱮᱡᱤᱥᱴᱟᱨ ᱠᱟᱫᱟ, ᱮᱱᱦᱤᱞᱳᱜ ᱚᱱᱟ ᱵᱟᱭᱞᱚ ᱨᱮ ᱟᱢ ᱚᱱᱟ ᱩᱰᱩᱠ ᱠᱟᱛᱮ ᱥᱟᱢᱟᱝ ᱠᱟᱛᱮ ᱱᱚᱣᱟ ᱠᱩᱠᱞᱤ ᱞᱮ ᱫᱚᱦᱚᱭᱟ, ᱟᱢ ᱱᱚᱣᱟ ᱠᱩᱠᱞᱤ ᱞᱟᱹᱭ ᱦᱩᱭᱩᱜ ᱛᱟᱢᱟ, ᱚᱠᱟ ᱴᱷᱮᱱ ᱛᱮᱢ ᱯᱟᱨᱜᱟᱱᱟ ᱠᱟᱱᱟ, ᱟᱢ ᱡᱮᱢ ᱨᱮᱡᱤᱥᱴᱟᱨ ᱠᱟᱫᱟ ᱥᱮᱢ ᱯᱨᱮᱥᱤᱰᱮᱱᱴ ᱠᱟᱱᱟ, ᱱᱚᱣᱟ ᱟᱢ ᱫᱤᱥᱚᱢ ᱦᱚᱲ ᱴᱷᱮᱱ ᱥᱟᱢᱟᱝ ᱦᱩᱭᱩᱜ ᱛᱟᱢᱟ, ᱱᱚᱣᱟ ᱞᱟᱹᱭ ᱦᱩᱭᱩᱜ ᱛᱟᱢᱟ᱾ ᱮᱵᱚᱝ ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱣᱟ ᱥᱟᱹᱛᱩᱲᱤ ᱛᱷᱟᱱᱟ ᱨᱮᱱ ᱚᱸᱰᱮᱧ ᱵᱟᱲᱟᱭᱟ ᱞᱚ ᱢᱚᱦᱚᱞ ᱜᱟᱶᱛᱟ ᱦᱮᱱᱟᱜ ᱛᱟᱵᱚᱱᱟ, ᱮᱵᱚᱝ ᱥᱟᱹᱛᱩᱲᱤ ᱮᱨᱤᱭᱟ ᱨᱮᱱ ᱚᱱᱟ ᱢᱩᱞᱩᱠ ᱨᱮᱱ ᱡᱟᱦᱟᱸ ᱛᱤᱱᱟᱹᱜ ᱜᱟᱱ ᱟᱵᱚ ᱨᱮᱱ ᱥᱟᱱᱛᱟᱲ ᱜᱚ ᱵᱟᱵᱟ ᱦᱮᱱᱟᱜ ᱠᱚᱣᱟ, ᱢᱟᱹᱡᱷᱤ ᱠᱚ ᱦᱮᱱᱟᱜ ᱠᱚᱣᱟ, ᱦᱩᱞᱜᱟᱹᱨᱤᱭᱟᱹ ᱥᱩᱥᱟᱹᱨᱤᱭᱟᱹ ᱠᱚ ᱦᱮᱱᱟᱜ ᱠᱚᱣᱟ, ᱵᱚᱭᱦᱟ ᱢᱤᱥᱨᱟ ᱠᱚ ᱦᱮᱱᱟᱜ ᱠᱚᱣᱟ, ᱨᱚᱵᱤᱱ ᱴᱩᱰᱩ 11 ᱫᱤᱱ ᱦᱤᱞᱳᱜ ᱟᱵᱚ ᱵᱚᱱ ᱠᱩᱠᱞᱤᱭᱮᱭᱟ, ᱯᱟᱨᱜᱟᱱᱟ ᱠᱟᱱᱟᱢ ᱥᱮᱢ ᱥᱮᱠᱨᱮᱴᱟᱨᱤ ᱠᱟᱱᱟ? ᱟᱢ ᱠᱤ ᱡᱚᱛᱚ ᱥᱟᱱᱛᱟᱲᱮᱢ ᱢᱚᱱᱮᱭᱮᱫᱟ ᱴᱤᱮᱢᱥᱤ ᱠᱚᱣᱟᱹᱧ? ᱱᱚᱣᱟ ᱫᱚ ᱟᱵᱚ ᱥᱟᱱᱛᱟᱲ ᱫᱚ ᱡᱚᱛᱚ ᱯᱟᱹᱴᱤ ᱨᱮᱜᱮ ᱦᱮᱱᱟᱜ ᱠᱚᱣᱟ, ᱮᱱᱦᱚᱸ ᱟᱵᱚ ᱫᱚ ᱢᱤᱫ ᱜᱩᱴ ᱦᱮᱱᱟᱜ ᱵᱚᱱᱟ᱾ ᱟᱞᱚᱢ ᱟᱥᱟᱭᱟ ᱱᱚᱝᱠᱟ ᱟᱢ ᱥᱟᱱᱛᱟᱲ ᱥᱚᱢᱟᱡᱽ ᱨᱮ ᱪᱷᱤᱱᱢᱤᱱᱤᱢ ᱠᱷᱮᱞᱟ, ᱢᱤᱫ ᱫᱤᱱ ᱦᱤᱞᱳᱜ ᱟᱢᱟᱜ ᱞᱮ ᱵᱤᱪᱟᱹᱨ ᱛᱟᱢᱟ᱾ ᱱᱚᱣᱟ ᱠᱚ ᱠᱟᱛᱷᱟ ᱢᱮᱱ ᱠᱟᱛᱮ ᱜᱷᱟᱴᱤ ᱢᱩᱞᱩᱠ ᱯᱟᱥᱴᱟ ᱥᱮᱱ ᱠᱷᱚᱱ ᱥᱟᱱᱟᱢ ᱠᱚ ᱡᱚᱦᱟᱨ ᱵᱟᱲᱟᱭ ᱦᱚᱪᱚ ᱠᱟᱛᱮ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾ ᱫᱟᱨᱟᱭ ᱠᱟᱱ ᱫᱤᱱ ᱨᱮ ᱱᱚᱝᱠᱟ ᱜᱮᱵᱚᱱ ᱧᱟᱯᱟᱢᱟᱵᱚᱱ, ᱨᱚᱯᱚᱲᱟᱵᱚᱱ, ᱟᱨ ᱡᱟᱦᱟᱸ ᱛᱤᱱ ᱩᱰᱩᱡ ᱤᱧ ᱵᱩᱡᱟ ᱤᱧ ᱞᱟᱹᱭ ᱛᱟᱵᱚᱱᱟ᱾ ᱱᱚᱣᱟ ᱠᱟᱛᱷᱟ ᱢᱮᱱ ᱠᱟᱛᱮ ᱤᱧ ᱢᱩᱪᱟᱹᱫ ᱠᱮᱫᱟ᱾ ᱢᱟ ᱮᱱᱠᱷᱟᱱ᱾